ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱡᱚᱛᱚ ᱠᱚᱜᱮ ᱥᱟᱹᱜᱩᱱ ᱫᱟᱨᱟᱢ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱥᱮᱭᱟᱜ ᱡᱟᱭᱜᱟ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱫᱚ ᱯᱩᱨᱟᱹ ᱨᱮᱭᱟᱲ ᱵᱩᱡᱷᱟᱹᱜ ᱠᱟᱱᱟ, ᱯᱩᱨᱟᱹ ᱦᱚᱭ ᱫᱟᱭ᱾ ᱟᱨ ᱫᱤᱭᱮ ᱱᱤᱛᱚᱜ ᱫᱚ ᱵᱟᱡᱟᱜ ᱠᱟᱱᱟ, 1ᱴᱟ ᱵᱟᱡᱟᱜ ᱠᱟᱱᱟ᱾ ᱟᱨ ᱫᱤᱭᱮ ᱠᱳᱱᱳ ᱠᱟᱹᱢᱤ ᱠᱟᱡᱽ ᱵᱟᱹᱱᱩᱜᱼᱟ, ᱨᱮᱭᱟᱲ ᱛᱮ ᱪᱮᱫ ᱠᱟᱹᱢᱤᱭᱟᱢ? ᱟᱫᱚ ᱚᱱᱟ ᱨᱮᱭᱟᱲ ᱨᱮᱭᱟᱲ ᱜᱮ ᱢᱚᱸᱰᱷᱟᱣ ᱠᱟᱱᱟᱞᱮ᱾ ᱟᱫᱚ ᱚᱠᱟ ᱥᱮᱫ ᱞᱮ ᱪᱟᱞᱟᱜ ᱠᱟᱱᱟ ᱟᱨ ᱪᱮᱫ ᱵᱞᱚᱜ ᱱᱤᱭᱮ ᱛᱮ ᱟᱯᱮ ᱴᱷᱮᱱ ᱥᱮᱴᱮᱨ ᱠᱟᱹᱱᱟᱹᱧ, ᱛᱚ ᱚᱱᱟᱜᱮ ᱧᱮᱞ ᱟᱯᱮ᱾ ᱛᱚᱵᱮ ᱫᱮᱞᱟ, ᱟᱞᱮ ᱜᱮᱞᱮ ᱪᱟᱞᱟᱜ ᱠᱟᱱᱟ ᱟᱲᱟᱜ ᱥᱤᱫ᱾ ᱟᱨ ᱦᱟᱹᱱᱠᱩ ᱦᱟᱸᱰᱮ ᱧᱮᱞ ᱫᱟᱲᱮ ᱠᱚ ᱠᱟᱱᱟ ᱯᱮ, ᱩᱱᱠᱩ ᱫᱚᱠᱚ ᱛᱟᱭᱚᱢ ᱠᱟᱱᱟ ᱟᱨ ᱟᱞᱮ ᱜᱮᱞᱮ ᱞᱟᱦᱟᱣ ᱠᱟᱱᱟ᱾ ᱟᱨ ᱚᱱᱠᱟ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱵᱟᱹᱭᱦᱟᱹᱲ ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱞᱟᱸᱰᱷᱟ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱟᱹᱰᱤ ᱞᱟᱹᱴᱩ ᱵᱟᱹᱭᱦᱟᱹᱲ ᱠᱟᱱ ᱜᱮᱭᱟ, ᱧᱮᱞ ᱛᱮᱜᱮ ᱵᱟᱢ ᱯᱩᱨᱟᱹᱜᱼᱟ᱾ ᱦᱟᱱᱮ ᱠᱚᱭᱚᱜ ᱜᱚᱫ ᱠᱟᱜ ᱯᱮ, ᱮᱠᱟ ᱦᱟᱱᱟ ᱥᱟ ᱢᱮᱱᱟᱜᱼᱟ᱾ ᱚᱠᱚᱭ ᱠᱚ ᱵᱟᱝᱞᱟᱫᱮᱥ ᱯᱮ ᱯᱟᱨᱚᱢᱚᱜᱼᱟ, ᱟᱞᱮ ᱴᱷᱮᱡ ᱠᱷᱚᱡ ᱵᱟᱝᱞᱟᱫᱮᱥ ᱥᱩᱨ ᱜᱮᱭᱟ, ᱜᱮᱴ ᱦᱚᱸ ᱢᱮᱱᱟᱜ ᱜᱮᱭᱟ᱾ ᱫᱤᱭᱮ ᱟᱯᱮᱭᱟᱜ ᱯᱟᱥᱯᱳᱨᱴ ᱱᱤᱭᱮ ᱛᱮ ᱦᱤᱡᱩᱜᱚᱜ ᱯᱮ, ᱛᱟᱵ ᱜᱚᱫ ᱠᱟᱯᱮᱭᱟᱞᱮ᱾ ᱟᱨ ᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱪᱟᱞᱟᱜ ᱛᱮᱜᱮ ᱢᱮᱱᱟᱜ ᱞᱮ, ᱪᱟᱞᱟᱜ ᱛᱮᱜᱮ ᱢᱮᱱᱟᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱜᱟᱹᱪᱷᱤ ᱜᱚᱰᱟ, ᱱᱤᱭᱟᱹ ᱫᱚ ᱟᱞᱮ ᱴᱚᱞᱟ ᱨᱮᱱ ᱜᱮ ᱜᱟᱹᱪᱷᱤ ᱠᱚ ᱮᱲ ᱠᱟᱫᱟ᱾ ᱛᱤᱱᱟᱹᱜ ᱢᱚᱡᱽ ᱫᱟᱨᱮ ᱠᱟᱱ ᱛᱟᱠᱚᱣᱟ, ᱞᱮᱜᱮ ᱞᱮᱜᱮ ᱧᱮᱞᱚᱜ ᱠᱟᱱᱟ᱾ ᱟᱨ ᱪᱮᱫ ᱛᱮᱠᱚ ᱜᱷᱮᱨᱟᱣ ᱠᱟᱫᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱭᱟᱹ ᱠᱷᱤᱡᱩᱨ ᱰᱟᱹᱨ ᱛᱮᱠᱚ ᱜᱷᱮᱨᱟᱣ ᱠᱟᱫᱟ᱾ ᱠᱷᱤᱡᱩᱨ ᱰᱟᱹᱨ ᱵᱟᱫ ᱠᱟᱛᱮ ᱡᱩᱫᱤ ᱵᱟᱦᱟ ᱫᱟᱨᱮ ᱛᱟᱦᱮᱱ ᱠᱷᱟᱱ ᱟᱹᱰᱤ ᱵᱮᱥ ᱜᱮ ᱧᱮᱞ ᱠᱚᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚᱭ ᱱᱤᱭᱟᱹ ᱫᱚ ᱨᱟᱥᱛᱟ ᱨᱮᱞᱮ ᱨᱟᱠᱟᱵᱚᱜ ᱠᱟᱱᱟ᱾ ᱯᱷᱟᱭᱱᱟᱞᱤ ᱨᱟᱥᱛᱟ ᱨᱮ ᱨᱟᱠᱟᱵ ᱱᱟᱞᱮ᱾ ᱟᱨ ᱚᱱᱠᱟ ᱥᱚᱲᱚᱠ ᱯᱮ ᱧᱮᱞ ᱫᱟᱲᱮᱭᱟᱜ ᱠᱟᱱ ᱜᱮᱭᱟ, ᱱᱤᱭᱟᱹ ᱥᱚᱲᱚᱠ ᱫᱚ ᱟᱞᱮᱭᱟᱜ ᱱᱚᱸᱰᱮᱱᱟᱜ ᱠᱟᱱᱟ᱾ ᱟᱫᱚ ᱱᱤᱭᱟᱹ ᱥᱚᱲᱚᱠ ᱫᱚ ᱵᱮᱠᱟ ᱴᱮᱨᱟ ᱜᱮᱭᱟ, ᱩᱱᱟᱹᱜ ᱥᱚᱡᱷᱮ ᱫᱚ ᱵᱟᱝ ᱠᱟᱱᱟ᱾ ᱟᱨ ᱦᱚᱸᱜᱼᱚᱭ ᱢᱟᱨᱥᱟᱞ ᱯᱮ ᱧᱮᱞ ᱫᱟᱲᱮᱭᱟᱜ ᱠᱟᱱᱟ, ᱱᱤᱭᱟᱹ ᱢᱟᱨᱥᱟᱞ ᱫᱚ ᱱᱟᱣᱟ ᱜᱮᱠᱚ ᱵᱤᱫ ᱠᱟᱫᱟ᱾ ᱟᱫᱚ ᱱᱤᱭᱟᱹ ᱢᱟᱨᱥᱟᱞ ᱜᱮᱞᱮ ᱠᱚᱭᱚᱜ ᱟᱜ ᱠᱟᱱᱟ, ᱱᱟᱣᱟ ᱜᱮᱠᱚ ᱵᱤᱫ ᱠᱟᱫᱟ᱾ ᱢᱟᱨᱥᱟᱞ ᱟᱹᱣᱨᱤ ᱟᱹᱜᱩ ᱞᱟᱹᱜᱤᱫ ᱯᱞᱟᱥᱴᱟᱨ ᱦᱩᱭᱱᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱪᱟᱞᱟᱜ ᱛᱮᱜᱮ ᱢᱮᱱᱟᱜ ᱞᱮᱭᱟ, ᱪᱟᱞᱟᱜ ᱛᱮᱜᱮ ᱢᱮᱱᱟᱜ ᱞᱮᱭᱟ᱾ ᱚᱠᱟ ᱨᱮᱞᱮ ᱪᱟᱞᱟᱜᱼᱟ ᱚᱱᱟ ᱡᱟᱭᱜᱟ ᱜᱮ ᱵᱟᱝᱞᱮ ᱛᱤᱭᱟᱹᱜ ᱮᱫᱟ ᱱᱤᱛ ᱨᱮᱦᱚᱸ᱾ ᱟᱨ ᱨᱟᱥᱛᱟ ᱠᱷᱚᱡ ᱫᱚᱞᱮ ᱯᱷᱮᱰ ᱮᱱᱟ᱾ ᱟᱨ ᱯᱷᱮᱰ ᱠᱟᱛᱮ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱜᱩᱦᱩᱢ ᱜᱚᱰᱟ ᱠᱟᱱᱟ, ᱜᱩᱦᱩᱢ ᱠᱚ ᱮᱨ ᱟᱠᱟᱫᱟ᱾ ᱟᱹᱰᱤ ᱵᱮᱥ ᱟᱨ ᱞᱮᱜᱮ ᱞᱮᱜᱮ ᱜᱮ ᱜᱩᱦᱩᱢ ᱜᱚᱰᱟ ᱧᱮᱞᱚᱜ ᱠᱟᱱᱟ᱾ ᱟᱨ ᱯᱷᱟᱭᱱᱟᱞᱤ ᱚᱠᱟᱨᱮ ᱟᱞᱮ ᱦᱮᱡ ᱡᱟᱭᱜᱟ ᱞᱮ ᱪᱟᱞᱟᱜ ᱠᱟᱱ ᱛᱟᱦᱮᱱᱟ ᱟᱞᱮ, ᱚᱱᱟ ᱡᱟᱭᱜᱟ ᱞᱮ ᱛᱤᱭᱟᱹᱜ ᱠᱮᱫᱟ᱾ ᱟᱨ ᱯᱮ ᱧᱮᱞ ᱫᱟᱲᱮᱭᱟᱜ ᱠᱟᱱᱟ, ᱤᱱᱟᱹ ᱡᱟᱭᱜᱟ ᱨᱮᱭᱟᱜ, ᱱᱤᱭᱟᱹ ᱡᱟᱭᱜᱟ ᱨᱮᱜᱮ ᱞᱮ ᱦᱤᱡᱩᱜ ᱠᱟᱱ ᱛᱟᱦᱮᱱᱚᱜᱼᱟ᱾ ᱟᱫᱚ ᱱᱤᱭᱟᱹ ᱜᱚᱰᱟ ᱨᱮᱜᱮ ᱟᱞᱮ ᱪᱮᱫ ᱞᱮ ᱪᱤᱠᱟᱹᱭᱮᱫᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱞᱟᱹᱭ ᱟᱯᱮ ᱠᱟᱹᱱᱟᱹᱧ, ᱟᱞᱮ ᱫᱚ ᱟᱲᱟᱜ ᱥᱤᱫ ᱜᱮᱞᱮ ᱦᱮᱡ ᱟᱠᱟᱱᱟ᱾ ᱟᱨ ᱪᱮᱫ ᱟᱲᱟᱜ ᱞᱮ ᱥᱤᱫᱟ, ᱚᱱᱟ ᱫᱚ ᱞᱟᱹᱭ ᱟᱯᱮ ᱠᱟᱹᱱᱟᱹᱧ᱾ ᱟᱨ ᱱᱤᱭᱟᱹ ᱟᱲᱟᱜ ᱫᱚ ᱪᱮᱫ ᱟᱲᱟᱜ ᱠᱚ ᱢᱮᱛᱟᱜᱼᱟ ᱟᱯᱮ ᱥᱮᱫ, ᱞᱟᱹᱭ ᱟᱯᱮ ᱠᱚᱢᱮᱱᱴ ᱨᱮ᱾ ᱟᱞᱮ ᱥᱮᱫ ᱫᱚ ᱵᱷᱟᱹᱛᱩᱣᱟᱹ ᱟᱲᱟᱜ ᱠᱚ ᱢᱮᱛᱟᱜᱼᱟ᱾ ᱚᱱᱟ ᱟᱲᱟᱜ ᱥᱤᱫ ᱜᱮᱞᱮ ᱦᱮᱡ ᱟᱠᱟᱱᱟ᱾ ᱟᱨ ᱱᱤᱭᱟᱹ ᱫᱚ ᱛᱚᱲᱟ ᱠᱟᱱᱟ, ᱛᱚᱲᱟ ᱜᱚᱰᱟ ᱨᱮᱜᱮ ᱵᱷᱟᱹᱛᱩᱣᱟᱹ ᱟᱲᱟᱜ ᱠᱟᱱᱟ᱾ ᱟᱫᱚ ᱛᱚᱲᱟ ᱜᱚᱰᱟ ᱨᱮᱜᱮ ᱞᱮ ᱦᱮᱡ ᱟᱠᱟᱱᱟ ᱟᱲᱟᱜ ᱥᱤᱫ᱾ ᱟᱨ ᱧᱮᱞ ᱫᱟᱲᱮᱭᱟᱞᱮ ᱠᱟᱱᱟ ᱯᱮ, ᱟᱭᱢᱟ ᱰᱷᱮᱨ ᱦᱚᱲ ᱜᱮᱞᱮ ᱦᱮᱡ ᱟᱠᱟᱱᱟ ᱟᱲᱟᱜ ᱥᱤᱫ᱾ ᱟᱨ ᱧᱮᱞ ᱫᱟᱲᱮᱭᱟᱜ ᱠᱟᱱᱟ ᱯᱮ, ᱱᱩᱭ ᱟᱭᱢᱟ ᱰᱷᱮᱨ ᱟᱲᱟᱜ ᱜᱮ ᱥᱤᱫ ᱠᱮᱫᱟᱭ᱾ ᱱᱩᱭ ᱫᱚ ᱟᱹᱰᱤ ᱩᱥᱟᱹᱨᱟ ᱜᱮ ᱥᱤᱫ ᱫᱟᱲᱮᱭᱟᱜ ᱠᱟᱱᱟ᱾ ᱟᱨ ᱱᱤᱭᱟᱹ ᱫᱚᱯᱮ ᱧᱮᱞ ᱫᱟᱲᱮᱭᱟᱜ ᱠᱟᱱᱟ ᱤᱧᱟᱹᱜ ᱛᱷᱚᱯᱲᱟ, ᱪᱮᱫ ᱞᱮᱠᱟ ᱤᱧᱟᱹᱜ ᱛᱷᱚᱯᱲᱟ ᱧᱮᱞᱚᱜ ᱠᱟᱱᱟ᱾ ᱟᱨ ᱯᱩᱨᱟᱹ ᱨᱮᱭᱟᱲ ᱫᱟᱭ, ᱯᱩᱨᱟᱹ ᱦᱚᱭ ᱫᱟᱭ᱾ ᱛᱚ ᱯᱤᱪᱷᱟᱹᱨᱤ ᱠᱚᱢᱵᱚᱞ ᱱᱤᱭᱮ ᱞᱮ ᱦᱮᱡ ᱟᱠᱟᱱᱟ ᱟᱲᱟᱜ ᱥᱤᱫ᱾ ᱟᱨ ᱧᱮᱞ ᱫᱟᱲᱮᱭᱟᱞᱮ ᱠᱟᱱ ᱜᱮᱭᱟ ᱯᱮ, ᱦᱚᱸᱜᱼᱚ ᱱᱚᱝᱠᱟ ᱜᱮ ᱟᱲᱟᱜ ᱞᱮ ᱥᱤᱫ ᱫᱟ᱾ ᱯᱷᱟᱭᱱᱟᱞᱤ ᱟᱲᱟᱜ ᱥᱤᱫ ᱫᱚ ᱢᱩᱪᱟᱹᱫ ᱦᱮᱡ ᱟᱠᱟᱱ ᱛᱟᱞᱮᱭᱟ᱾ ᱟᱨ ᱱᱤᱭᱟᱹ ᱫᱚᱯᱮ ᱧᱮᱞ ᱫᱟᱲᱮᱭᱟᱜ ᱠᱟᱱ ᱜᱮᱭᱟ ᱛᱩᱲᱤ ᱜᱚᱰᱟ᱾ ᱟᱫᱚ ᱛᱩᱲᱤ ᱜᱚᱰᱟ ᱨᱮᱦᱚᱸ ᱠᱤᱪᱷᱩᱴᱟ ᱟᱲᱟᱜ ᱢᱮᱱᱟᱜᱼᱟ, ᱛᱩᱲᱤ ᱜᱚᱰᱟ ᱨᱮᱦᱚᱸ ᱟᱲᱟᱜ ᱞᱮ ᱥᱤᱫᱟ᱾ ᱟᱫᱚ ᱛᱩᱲᱤ ᱟᱲᱟᱜ ᱠᱚ ᱢᱮᱥᱟᱞ ᱛᱮ ᱟᱲᱟᱜ ᱞᱮ ᱥᱤᱫ ᱞᱟᱹᱜᱤᱫ᱾ ᱟᱨ ᱱᱚᱰᱮ ᱦᱚᱸ ᱛᱩᱲᱤ ᱟᱲᱟᱜ ᱜᱮᱞᱮ ᱥᱤᱫᱟ᱾ ᱟᱫᱚ ᱱᱤᱭᱟᱹ ᱫᱚ ᱫᱤᱠᱩᱣᱟᱜ ᱠᱟᱱᱟ, ᱟᱞᱮᱭᱟᱜ ᱫᱚ ᱵᱟᱝ ᱠᱟᱱᱟ᱾ ᱟᱫᱚ ᱫᱤᱠᱩ ᱠᱚ ᱧᱮᱞ ᱞᱮᱠᱷᱟᱡ ᱮᱜᱮᱨᱟ ᱠᱚ᱾ ᱟᱫᱚ ᱚᱱᱟᱜᱮ ᱩᱥᱟᱹᱨᱟ ᱞᱮ ᱥᱤᱫ ᱵᱟᱲᱟ ᱜᱚᱞᱟ ᱟᱨ ᱞᱮ ᱫᱟᱹᱲᱟ, ᱵᱟᱠᱷᱟᱡ ᱠᱚ ᱞᱟᱜᱟ ᱞᱮᱭᱟ᱾ ᱟᱨ ᱧᱮᱞ ᱫᱟᱲᱮᱭᱟᱜ ᱠᱟᱱᱟ, ᱦᱟᱹᱱᱤ ᱥᱤᱫ ᱛᱮᱜᱮ ᱢᱮᱱᱟᱭᱟ, ᱦᱟᱹᱱᱠᱩ ᱫᱚᱠᱚ ᱢᱚᱸᱰᱦᱟᱭᱮᱱᱟ᱾ ᱟᱨ ᱱᱩᱭᱴᱟᱜ ᱫᱚ ᱥᱤᱫ ᱛᱮᱜᱮ ᱢᱮᱱᱟᱭᱟ, ᱢᱮᱛᱟᱭ ᱠᱟᱱ ᱜᱮᱭᱟᱞᱮ, "ᱫᱮᱞᱟ, ᱫᱮᱞᱟ᱾" ᱟᱨ ᱯᱷᱟᱭᱱᱟᱞᱤ ᱥᱤᱫ ᱦᱩᱭᱱᱟ᱾ ᱟᱨ ᱧᱮᱞ ᱫᱟᱲᱮᱭᱟᱜ ᱠᱟᱱᱟ ᱯᱮ, ᱯᱷᱤᱨ ᱨᱟᱥᱛᱟ ᱨᱮᱞᱮ ᱨᱟᱠᱟᱵ ᱮᱱᱟ᱾ ᱟᱨ ᱨᱟᱥᱛᱟ ᱨᱮ ᱯᱩᱨᱟᱹ ᱦᱚᱭ ᱫᱟᱭ, ᱨᱮᱭᱟᱲ ᱜᱮ ᱵᱩᱡᱷᱟᱹᱜ ᱠᱟᱱᱟ, ᱯᱩᱨᱟᱹ ᱯᱩᱭᱩᱨ ᱯᱩᱭᱩᱨ ᱦᱚᱭ ᱫᱟᱭ᱾ ᱟᱨ ᱧᱮᱞ ᱫᱟᱲᱮᱭᱟᱜ ᱠᱟᱱᱟ ᱯᱮ, ᱫᱟᱹᱲ ᱫᱟᱞᱮ ᱩᱥᱟᱹᱨᱟ ᱩᱥᱟᱹᱨᱟ, ᱪᱮᱫ ᱢᱮᱱᱟᱢ, ᱨᱮᱭᱟᱲ ᱜᱮ ᱵᱩᱡᱷᱟᱹᱜ ᱠᱟᱱᱟ, ᱩᱥᱟᱹᱨᱟ ᱚᱲᱟᱜ ᱛᱤᱭᱟᱹᱜ ᱦᱩᱭᱩᱜᱼᱟ᱾ ᱟᱨ ᱱᱩᱠᱩ ᱯᱮ ᱧᱮᱞ ᱫᱟᱲᱮ ᱠᱚ ᱠᱟᱱ ᱜᱮᱭᱟ, ᱟᱲᱟᱜ ᱥᱤᱫ ᱦᱚᱲ᱾ ᱟᱨ ᱚᱠᱚᱭ ᱛᱤᱱᱟᱹᱜ ᱟᱲᱟᱜ ᱠᱚ ᱥᱤᱫ ᱠᱮᱫᱟ, ᱚᱱᱟ ᱜᱮᱵᱚᱱ ᱧᱮᱞᱟ᱾ ᱩᱱᱠᱩ ᱧᱮᱞ ᱫᱟᱲᱮᱭᱟᱜ ᱠᱟᱱᱟ ᱯᱮ, ᱱᱩᱭᱴᱟᱜ ᱦᱚᱸ ᱛᱤᱱᱟᱹᱜ ᱜᱟᱱ ᱟᱲᱟᱜ ᱯᱩᱨᱟᱹ ᱡᱷᱚᱞᱟ ᱜᱮᱠᱚ ᱟᱹᱜᱩ ᱠᱟᱫᱟ ᱚᱱᱠᱟ᱾ ᱟᱨ ᱢᱤᱫᱴᱮᱡ ᱢᱮᱱᱟᱭᱟ ᱠᱟᱱᱟᱭ ᱚᱸᱰᱮ ᱢᱤᱫᱴᱮᱡ᱾ ᱟᱫᱚ ᱦᱚᱸᱜ ᱚᱱᱠᱟ ᱜᱮ ᱟᱲᱟᱜ ᱞᱮ ᱥᱤᱫ ᱠᱮᱫᱟ᱾ ᱟᱨ ᱞᱟᱦᱟ ᱥᱮᱫ ᱛᱮᱜᱮ ᱪᱟᱞᱟᱜ ᱠᱟᱱ ᱜᱮᱭᱟᱞᱮ, ᱪᱟᱞᱟᱜ ᱠᱟᱱ ᱜᱮᱭᱟᱞᱮ᱾ ᱟᱞᱮ ᱚᱲᱟᱜ ᱫᱚ ᱟᱹᱰᱤ ᱥᱟᱺᱜᱤᱧ ᱨᱮᱜᱮ ᱢᱮᱱᱟᱜᱼᱟ᱾ ᱱᱤᱭᱟᱹ ᱫᱚ ᱯᱩᱨᱟᱹ ᱟᱹᱰᱤ ᱞᱟᱹᱴᱩ ᱯᱟᱛᱷᱟᱨ ᱠᱟᱱᱟ, ᱯᱩᱨᱟᱹ ᱧᱮᱞ ᱛᱮᱜᱮ ᱵᱟᱝ ᱯᱩᱨᱟᱹᱜᱼᱟ᱾ ᱟᱞᱮ ᱥᱮᱱᱟᱜ ᱵᱟᱹᱭᱦᱟᱹᱲ ᱫᱚ ᱯᱩᱨᱟᱹ ᱞᱟᱹᱴᱩ ᱞᱟᱹᱴᱩ ᱵᱟᱹᱭᱦᱟᱹᱲ ᱠᱟᱱᱟ᱾ ᱟᱨ ᱯᱷᱟᱭᱱᱟᱞᱤ ᱧᱮᱞ ᱫᱟᱲᱮᱭᱟᱞᱮ ᱠᱟᱱᱟ ᱯᱮ ᱚᱠᱟᱨᱮ ᱦᱮᱡ ᱱᱟᱞᱮ, ᱟᱹᱞᱩ ᱟᱲᱟᱜ ᱥᱤᱫ᱾ ᱱᱤᱛᱚᱜ ᱫᱚ ᱟᱹᱞᱩ ᱞᱮ ᱥᱤᱫᱟ᱾ ᱱᱤᱭᱟᱹ ᱟᱹᱞᱩ ᱟᱲᱟᱜ ᱜᱮ ᱥᱤᱫ ᱦᱩᱭᱩᱜᱼᱟ ᱛᱷᱚᱲᱟ ᱛᱷᱚᱲᱟ, ᱟᱨ ᱵᱟᱠᱷᱟᱡ ᱫᱚ ᱩᱥᱟᱹᱨᱟ ᱩᱥᱟᱹᱨᱟ᱾ ᱟᱨ ᱧᱮᱞ ᱫᱟᱲᱮ ᱠᱚ ᱠᱟᱱ ᱜᱮᱭᱟ ᱯᱮ, ᱱᱩᱠᱩ ᱩᱥᱟᱹᱨᱟ ᱩᱥᱟᱹᱨᱟ ᱥᱤᱥᱤᱫ ᱠᱚ ᱵᱷᱤᱲᱟᱹᱣ ᱮᱱᱟ᱾ ᱤᱧ ᱵᱟ ᱛᱤᱨᱮᱧ ᱥᱤᱫ, ᱟᱨ ᱱᱩᱠᱩ ᱠᱮᱢᱨᱟ ᱛᱮᱜᱮ ᱢᱟᱧ ᱞᱟᱸᱜᱟᱭᱮᱱ᱾ ᱟᱨ ᱱᱩᱭ ᱯᱮ ᱧᱮᱞ ᱫᱟᱲᱮᱣᱟᱭ ᱠᱟᱱᱟ, ᱱᱩᱭ ᱫᱚ ᱯᱩᱨᱟᱹ ᱩᱥᱟᱹᱨᱟ ᱩᱥᱟᱹᱨᱟ ᱜᱮ ᱥᱤᱫ ᱮᱫ ᱛᱟᱞᱮᱭᱟᱭ᱾ ᱟᱫᱚ ᱩᱥᱟᱹᱨᱟ ᱩᱥᱟᱹᱨᱟ ᱜᱮᱞᱮ ᱥᱤᱫ ᱵᱟᱲᱟ ᱜᱚᱞᱟ, ᱵᱟᱠᱷᱟᱡ ᱠᱚ ᱧᱮᱞ ᱞᱮ ᱞᱮᱠᱷᱟᱡ ᱮᱜᱮᱨᱟ ᱠᱚ ᱯᱷᱮᱨ ᱫᱤᱠᱩ, ᱫᱤᱠᱩᱣᱟᱜ ᱟᱹᱞᱩ ᱜᱚᱰᱟ ᱠᱟᱱ ᱜᱮᱭᱟ᱾ ᱟᱨ ᱱᱚᱜᱼᱚ ᱱᱚᱝᱠᱟ ᱞᱮ ᱥᱤᱥᱤᱫ ᱠᱟᱱ ᱜᱮᱭᱟ᱾ ᱟᱨ ᱦᱟᱱᱛᱮ ᱨᱮ ᱢᱤᱫᱴᱮᱡ ᱫᱤᱠᱩ ᱟᱭᱳᱭ ᱪᱮᱪᱟᱜ ᱠᱟᱱ ᱜᱮᱭᱟᱭ, ᱪᱮᱫ ᱢᱮᱱᱟ, ᱩᱱᱤ ᱫᱚ ᱟᱹᱰᱤ ᱥᱟᱺᱜᱤᱧ ᱨᱮ ᱢᱮᱱᱟᱭᱟ, ᱚᱱᱟᱛᱮ ᱟᱠ ᱵᱟᱠ ᱞᱮ ᱥᱤᱫ ᱫᱟ᱾ ᱟᱨ ᱥᱤᱫ ᱵᱟᱲᱟ ᱠᱮᱫᱟᱞᱮ ᱱᱚᱜᱼᱚ ᱱᱚᱝᱠᱟ, ᱟᱨ ᱥᱤᱫ ᱛᱮᱜᱮ ᱢᱮᱱᱟᱜ ᱠᱚᱣᱟ ᱩᱱᱠᱩ ᱫᱚ᱾ ᱟᱨᱤᱧ ᱢᱮᱛᱟ ᱠᱚ ᱠᱟᱱᱟ, "ᱫᱮᱞᱟ, ᱫᱮᱞᱟ", ᱵᱟᱠᱚ ᱪᱟᱞᱟᱜ ᱠᱟᱱᱟ, ᱱᱤᱛ ᱦᱚᱸᱠᱚ ᱥᱤᱥᱤᱫ ᱠᱟᱱ ᱜᱮᱭᱟ ᱠᱚ᱾ ᱟᱨ ᱦᱟᱱᱛᱮ ᱠᱷᱚᱡ ᱫᱚ ᱢᱤᱫᱴᱮᱡ ᱢᱟᱹᱭ ᱫᱚ ᱪᱤᱞᱞᱟᱹᱜ ᱠᱟᱱᱟᱭ, ᱟᱫᱚ ᱪᱮᱫ ᱢᱮᱱᱟ ᱯᱮ? ᱟᱫᱚ ᱩᱱᱤᱭᱟᱜ ᱪᱤᱞᱞᱟᱹ ᱟᱸᱡᱚᱢ ᱠᱟᱛᱮ ᱜᱮ ᱛᱟᱦᱚᱞᱮ ᱥᱤᱥᱤᱫ ᱠᱟᱱ ᱜᱮᱭᱟᱞᱮ, ᱥᱤᱫ ᱵᱷᱟᱜᱟᱣᱱᱟ᱾ ᱟᱨ ᱩᱱᱤ ᱢᱟᱹᱭ ᱦᱤᱡᱩᱜ ᱠᱟᱱ ᱛᱟᱦᱮᱱᱟᱭ, ᱟᱫᱚ ᱱᱩᱠᱤᱱ ᱫᱚ ᱫᱟᱹᱫᱟᱹᱲ ᱠᱤᱱ ᱫᱷᱩᱨᱟᱹᱣᱱᱟ᱾ ᱢᱮᱱ ᱫᱟᱠᱚ, "ᱫᱟᱹᱲ ᱯᱮ ᱱᱟ, ᱫᱟᱹᱲ ᱯᱮ, ᱩᱱᱤ ᱫᱤᱠᱩ ᱟᱭᱳ ᱦᱤᱡᱩᱜᱚᱜ ᱠᱟᱱᱟᱭ, ᱟᱨ ᱵᱟᱠᱷᱟᱡ ᱫᱚ ᱯᱩᱨᱟᱹ ᱮᱜᱮᱨᱟᱭ᱾" ᱟᱨ ᱧᱮᱞᱮᱫ ᱠᱚ ᱠᱟᱱ ᱜᱮᱭᱟ ᱯᱮ, ᱫᱟᱹᱲ ᱫᱟᱠᱚ ᱯᱩᱨᱟᱹ᱾ ᱫᱟᱹᱲ ᱫᱟᱹᱲ ᱛᱮᱜᱮ ᱢᱮᱱᱟᱜ ᱠᱚᱣᱟ᱾ ᱯᱷᱟᱭᱱᱟᱞᱤ ᱟᱞᱮ ᱟᱲᱟᱜ ᱥᱤᱫ ᱠᱷᱚᱡ ᱞᱮ ᱨᱩᱣᱟᱹᱲ ᱮᱱᱟ᱾ ᱟᱨ ᱱᱤᱭᱟᱹ ᱫᱚ ᱟᱞᱮ ᱱᱚᱰᱮᱱᱟᱜ ᱰᱟᱸᱜᱟ ᱠᱟᱱᱟ᱾ ᱟᱫᱚ ᱱᱤᱭᱟᱹ ᱰᱟᱸᱜᱟ ᱨᱮᱜᱮ ᱨᱟᱠᱟᱵ ᱱᱟᱞᱮ᱾ ᱧᱮᱞ ᱫᱟᱲᱮᱭᱟᱜ ᱠᱟᱱ ᱜᱮᱭᱟ ᱯᱮ, ᱛᱩᱲᱤ ᱱᱤᱭᱟᱹ ᱫᱚ ᱵᱮᱨᱮᱞ ᱜᱮᱭᱟ, ᱯᱩᱨᱟᱹ ᱵᱟᱝ ᱵᱤᱞᱤ ᱠᱟᱱᱟ᱾ ᱱᱤᱭᱟᱹ ᱫᱚ ᱟᱞᱮ ᱠᱚᱣᱟᱜ ᱠᱟᱱ ᱜᱮᱭᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱪᱮᱛᱟᱱ ᱞᱟᱛᱟᱨ ᱜᱚᱰᱟ᱾ ᱟᱨ ᱤᱱᱟᱹ ᱯᱮ ᱧᱮᱞ ᱮᱫᱟ ᱢᱩᱞᱟᱹ ᱜᱚᱰᱟ, ᱢᱩᱞᱟᱹ ᱵᱟᱦᱟᱣ ᱠᱟᱱᱟ ᱯᱩᱨᱟᱹ, ᱛᱤᱱᱟᱹᱜ ᱢᱚᱡᱽ ᱧᱮᱞᱚᱜ ᱠᱟᱱᱟ᱾ ᱢᱩᱞᱟᱹ ᱵᱟᱫ ᱠᱟᱛᱮ ᱵᱟᱦᱟ ᱛᱟᱦᱮᱸ ᱞᱮᱱ ᱠᱷᱟᱡ ᱟᱹᱰᱤ ᱵᱮᱥ ᱧᱮᱞ ᱠᱚᱜᱼᱟ᱾ ᱟᱨ ᱢᱩᱞᱟᱹ ᱵᱟᱦᱟ ᱯᱮ ᱧᱮᱞ ᱫᱟᱲᱮᱭᱟᱜ ᱠᱟᱱ ᱜᱮᱭᱟ, ᱦᱚᱸᱜᱼᱚ ᱱᱚᱝᱠᱟ ᱧᱮᱞᱚᱜ ᱠᱟᱱᱟ ᱢᱩᱞᱟᱹ ᱵᱟᱦᱟ᱾ ᱚᱠᱚᱭ ᱠᱚ ᱢᱩᱞᱟᱹ ᱵᱟᱦᱟ ᱵᱟᱯᱮ ᱧᱮᱞ ᱠᱟᱫᱟ ᱛᱚ ᱧᱮᱞ ᱛᱟᱯᱮ, ᱟᱹᱰᱤ ᱵᱮᱥ ᱜᱮ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ ᱢᱩᱞᱟᱹ ᱵᱟᱦᱟ᱾ ᱟᱨ ᱦᱚᱸᱜᱼᱚ ᱱᱚᱝᱠᱟ ᱧᱮᱞᱚᱜ ᱠᱟᱱ ᱜᱮᱭᱟ, ᱢᱩᱞᱟᱹ ᱵᱷᱤᱛᱨᱤ ᱨᱮ ᱢᱮᱱᱟᱜᱼᱟ ᱯᱮᱸᱭᱟᱡᱽ ᱠᱚ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱟᱞᱮᱭᱟᱜ ᱵᱩᱥᱛᱤ, ᱪᱷᱳᱴᱳ ᱢᱚᱥᱛᱚ ᱵᱩᱥᱛᱤ ᱠᱟᱱᱟ᱾ ᱱᱤᱭᱟᱹ ᱫᱚᱯᱮ ᱜᱟᱹᱰᱭᱟᱹ ᱯᱮ ᱧᱮᱞ ᱫᱟᱲᱮᱭᱟᱜ ᱠᱟᱱ ᱜᱮᱭᱟ᱾ ᱱᱤᱭᱟᱹ ᱫᱚ ᱜᱟᱹᱰᱭᱟᱹ ᱠᱟᱱᱟ, ᱯᱩᱠᱷᱨᱤ ᱫᱚ ᱵᱟᱝ ᱠᱟᱱᱟ᱾ ᱟᱨ ᱩᱱᱤ ᱥᱩᱠᱨᱤ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱫᱚ ᱟᱞᱮ ᱨᱮᱱ ᱥᱩᱠᱨᱤ ᱠᱟᱱ ᱜᱮᱭᱟᱭ, ᱯᱩᱨᱟᱹ ᱪᱮᱫ ᱦᱚᱸ ᱵᱟᱭ ᱠᱟᱹᱢᱤᱭᱮᱫ ᱠᱟᱱ᱾ ᱟᱨ ᱯᱷᱟᱭᱱᱟᱞᱤ ᱚᱲᱟᱜ ᱞᱮ ᱦᱮᱡ ᱮᱱᱟ᱾ ᱚᱲᱟᱜ ᱦᱮᱡ ᱠᱟᱛᱮ ᱤᱧ ᱯᱮ ᱧᱮᱞ ᱫᱟᱲᱮᱣᱟᱹᱧ ᱠᱟᱱ ᱜᱮᱭᱟ ᱦᱚᱸᱜᱼᱚ ᱱᱚᱝᱠᱟ᱾ ᱟᱨ ᱪᱮᱫ ᱟᱲᱟᱜ ᱤᱧ ᱥᱤᱫ ᱟᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱟᱲᱟᱜ ᱪᱮᱫ ᱞᱮᱠᱟᱧ ᱥᱤᱫ ᱟᱠᱟᱫᱟ᱾ ᱱᱚᱸᱰᱮ ᱯᱩᱱ ᱨᱚᱠᱚᱢᱟᱜ ᱟᱲᱟᱜ ᱢᱮᱱᱟᱜᱼᱟ᱾ ᱱᱤᱭᱟᱹ ᱫᱚᱯᱮ ᱧᱮᱞ ᱫᱟᱲᱮᱭᱟᱜ ᱠᱟᱱ ᱜᱮᱭᱟ ᱪᱮᱫ ᱟᱲᱟᱜ ᱠᱟᱱᱟ᱾ ᱱᱤᱭᱟᱹ ᱫᱚ ᱵᱷᱟᱹᱛᱩᱣᱟᱹ ᱟᱲᱟᱜ, ᱯᱩᱱ ᱨᱚᱠᱚᱢ ᱟᱲᱟᱜ ᱤᱧ ᱥᱤᱫ ᱟᱠᱟᱫᱟ᱾ ᱟᱨ ᱱᱤᱭᱟᱹ ᱫᱚ ᱛᱚᱲᱟ ᱟᱲᱟᱜ ᱠᱟᱱᱟ᱾ ᱟᱨ ᱵᱟᱨᱭᱟ ᱢᱮᱱᱟᱜᱼᱟ, ᱱᱤᱭᱟᱹ ᱫᱚ ᱛᱩᱲᱤ ᱟᱲᱟᱜ ᱠᱟᱱᱟ ᱟᱨ ᱢᱤᱫᱴᱮᱡ ᱢᱮᱱᱟᱜᱼᱟ, ᱚᱱᱟ ᱫᱚ ᱟᱹᱞᱩ ᱟᱲᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ, ᱛᱚ ᱧᱮᱞ ᱫᱟᱲᱮᱭᱟᱜ ᱠᱟᱱᱟ ᱯᱮ, ᱱᱚᱰᱮ ᱯᱩᱱ ᱨᱚᱠᱚᱢ ᱟᱲᱟᱜ ᱤᱧ ᱥᱤᱫ ᱟᱠᱟᱫᱟ᱾ ᱟᱨ ᱟᱹᱞᱤᱧᱟᱜ ᱵᱞᱚᱜ ᱫᱚ ᱱᱚᱰᱮ ᱫᱷᱟᱹᱨᱤᱡ ᱜᱮ᱾ ᱟᱨ ᱟᱹᱞᱤᱧᱟᱜ ᱵᱞᱚᱜ ᱧᱮᱞ ᱞᱟᱹᱜᱤᱫ ᱛᱮ, ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱚᱛᱚ ᱠᱷᱚᱡ ᱛᱟᱭᱚᱢ ᱡᱟᱛᱮ ᱟᱯᱮ ᱴᱷᱮᱡ ᱥᱮᱴᱮᱨᱚᱜ ᱢᱟ᱾ ᱳᱠᱮ, ᱵᱟᱭ ᱵᱟᱭ᱾